ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱟᱵᱚᱨᱮᱱ ᱡᱟᱦᱟᱸᱭ ᱯᱩᱡᱟ ᱥᱚᱨᱮᱱ, ᱛᱚ ᱡᱟᱦᱟᱸᱭ ᱦᱤᱨᱳᱭᱤᱱ ᱠᱟᱱᱟᱭ, ᱩᱱᱤᱜᱮ ᱦᱳᱞᱤ ᱠᱚᱭ ᱠᱷᱮᱞᱳᱜ ᱠᱟᱱᱟ, ᱛᱚ ᱚᱱᱟ ᱠᱚ ᱱᱤᱭᱮ ᱜᱮᱵᱚᱱ ᱜᱟᱯᱟᱞᱢᱟᱨᱟᱜᱼᱟ᱾ ᱪᱚᱞᱚ ᱛᱟᱦᱚᱞᱮ ᱟᱨ ᱞᱩᱨᱩ ᱜᱟᱹᱭ ᱱᱤᱭᱮ ᱦᱚᱸᱵᱚᱱ ᱜᱟᱯᱟᱞᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱱᱤᱛᱚᱜ ᱡᱟᱦᱟᱸᱭ ᱟᱵᱚᱨᱮᱱ ᱞᱩᱨᱩ ᱜᱟᱹᱭ, ᱡᱟᱦᱟᱸ ᱨᱳᱥᱴᱟᱨ, ᱢᱟᱨᱟᱝ ᱨᱳᱥᱴᱟᱨ ᱛᱟᱵᱚᱱ, ᱩᱱᱤ ᱢᱟ ᱦᱳᱞᱤ ᱠᱷᱮᱞᱳᱜ ᱠᱟᱱ ᱜᱮᱭᱟ, ᱚᱱᱟ ᱫᱚ ᱴᱷᱤᱠ ᱜᱮᱭᱟ᱾ ᱧᱮᱞ, ᱡᱷᱚᱛᱚ ᱠᱚ ᱨᱳᱥᱴᱟᱨ ᱠᱟᱛᱮ, ᱚᱱᱟ ᱫᱚ ᱴᱷᱤᱠ ᱜᱮᱭᱟ᱾ ᱟᱫᱚ ᱩᱱᱠᱩ ᱠᱚ ᱵᱩᱡᱟ ᱪᱮᱫ ᱪᱤᱠᱟᱹ ᱞᱟᱹᱠᱛᱤ ᱠᱟᱱᱟ ᱵᱟᱝ ᱠᱟᱱᱟ᱾ ᱛᱮᱦᱮᱧ ᱟᱞᱮ ᱞᱮ ᱩᱰᱩᱝᱚᱜ ᱠᱟᱱᱟ ᱫᱩᱢᱠᱟ ᱠᱷᱚᱡ ᱯᱟᱠᱩᱲ ᱞᱟᱹᱜᱤᱫ, ᱣᱟᱯᱟᱥ ᱨᱤᱴᱟᱨᱱ ᱞᱮ ᱪᱟᱞᱟᱜ ᱠᱟᱱᱟ᱾ ᱯᱩᱱᱟᱹᱢ ᱫᱤᱭᱟ ᱠᱩᱪ ᱥᱟᱢᱟᱱ ᱤᱧ ᱴᱷᱮᱡ ᱜᱮ ᱛᱟᱦᱮᱸ ᱠᱟᱱᱟ, ᱛᱚ ᱚᱱᱟ ᱤᱫᱤ ᱦᱚᱴᱚ ᱞᱮ ᱪᱟᱞᱟᱜ ᱠᱟᱱ ᱛᱟᱦᱮᱱᱟ᱾ ᱰᱟᱦᱟᱨ ᱞᱮ ᱧᱟᱢ ᱠᱮᱫ ᱠᱤᱱᱟ ᱚᱡᱤᱛ ᱵᱷᱟᱭᱟ ᱟᱨ ᱨᱟᱡᱩ ᱫᱟ᱾ ᱱᱩᱠᱤᱱ ᱠᱤᱱ ᱢᱮᱱ ᱠᱮᱫᱟ, "ᱪᱚᱞᱚ ᱟᱹᱞᱤᱧ ᱦᱚᱸᱞᱤᱧ ᱪᱟᱞᱟᱜᱼᱟ᱾" ᱟᱨ ᱡᱮᱥᱮ ᱜᱮ ᱚᱸᱰᱮ ᱞᱮ ᱥᱮᱴᱮᱨ ᱮᱱᱟ, ᱵᱟᱝ ᱜᱤᱫᱽᱨᱟᱹ ᱟᱞᱮ ᱧᱮᱞᱛᱮ ᱫᱟᱹᱲ ᱜᱚᱫ ᱠᱮᱫᱟ, ᱯᱩᱨᱟᱹ ᱞᱚᱦᱚᱫ ᱜᱚᱫ ᱠᱟᱜ ᱞᱮᱭᱟᱭ ᱟᱡ ᱯᱤᱪᱠᱟᱨᱤ ᱛᱮ᱾ ᱨᱟᱡᱩ ᱫᱟ ᱦᱮᱡ ᱮᱱᱟ, ᱩᱱᱤ ᱦᱚᱸ ᱯᱩᱨᱟᱹ ᱠᱟᱞᱟᱨ ᱜᱚᱫ ᱠᱟᱫᱤᱧᱟ᱾ ᱯᱩᱱᱟᱹᱢ ᱫᱤ ᱱᱚᱸᱰᱮ ᱟᱭᱟᱜ ᱫᱩᱣᱟᱹᱨ ᱡᱷᱤᱡ ᱜᱮ ᱵᱟᱭ ᱡᱷᱤᱡ ᱮᱫ ᱛᱟᱦᱮᱱᱟ, ᱵᱟᱝ ᱫᱚ ᱠᱚᱞ ᱮ ᱨᱤᱥᱤᱵᱷ ᱮᱫ ᱛᱟᱦᱮᱱ᱾ ᱟᱨ ᱱᱩᱭ ᱜᱤᱫᱽᱨᱟᱹ ᱵᱟᱨ ᱵᱟᱨ ᱫᱟᱹᱲ ᱜᱚᱫ ᱠᱮᱫᱟ, ᱯᱩᱨᱟᱹ ᱞᱚᱦᱚᱫ ᱞᱮ ᱛᱟᱦᱮᱱᱟ ᱜᱟᱭᱤᱥ, ᱵᱟᱨ ᱵᱟᱨ᱾ ᱟᱨ ᱱᱚᱸᱰᱮ ᱫᱟᱹᱲ ᱞᱟᱹᱜᱤᱫ ᱡᱟᱭᱜᱟ ᱜᱮ ᱵᱟᱝ ᱛᱟᱦᱮᱸ ᱠᱟᱱᱟ᱾ ᱟᱯᱮ ᱯᱮ ᱧᱮᱞ ᱫᱟᱲᱮᱭᱟᱜ ᱪᱮᱫ ᱞᱮᱠᱟ ᱞᱮ ᱩᱰᱩᱝ ᱞᱮᱱᱟ ᱟᱨ ᱪᱮᱫ ᱞᱮᱠᱟ ᱞᱮ ᱱᱤᱛᱚᱜ ᱞᱮ ᱧᱮᱞᱚᱜ ᱠᱟᱱᱟ᱾ ᱟᱨ ᱤᱧ ᱢᱟ ᱯᱩᱨᱟᱹ ᱤᱧᱟᱹᱜ ᱵᱮᱜᱽ, ᱤᱧᱟᱹᱜ ᱠᱤᱪᱨᱤᱡ ᱯᱩᱨᱟᱹ ᱛᱟᱞᱟᱛᱮ ᱞᱚᱦᱚᱫ ᱪᱟᱵᱟᱭᱮᱱ ᱛᱤᱧᱟ᱾ ᱤᱧ ᱦᱚᱸᱧ ᱦᱩᱫᱤᱥ ᱠᱮᱫᱟ ᱱᱤᱛᱚᱜ ᱫᱚ ᱵᱟᱫᱞᱟᱧ ᱦᱟᱛᱟᱣ ᱜᱮᱭᱟ ᱱᱩᱭ ᱜᱤᱫᱽᱨᱟᱹ ᱴᱷᱮᱱ᱾ ᱤᱧ ᱟᱨ ᱯᱨᱤᱛᱤ ᱵᱟᱱᱟ ᱦᱚᱲ ᱛᱮ ᱱᱩᱭ ᱜᱤᱫᱽᱨᱟᱹᱧ ᱥᱟᱵ ᱠᱮᱫᱮᱭᱟ ᱟᱨ ᱯᱩᱨᱟᱹ ᱞᱤᱧ ᱨᱚᱝ ᱜᱚᱫ ᱠᱟᱫᱮᱭᱟ᱾ ᱟᱨ ᱱᱚᱣᱟ ᱧᱮᱞᱛᱮ ᱱᱩᱭ ᱜᱤᱫᱽᱨᱟᱹ ᱦᱚᱸᱭ ᱫᱟᱹᱲ ᱠᱮᱫᱟ ᱟᱨ ᱱᱩᱭ ᱜᱤᱫᱽᱨᱟᱹᱭ ᱢᱮᱱᱮᱫ ᱛᱟᱦᱮᱱᱟ, "ᱤᱧ ᱦᱚᱸ ᱵᱟᱫᱞᱟᱧ ᱦᱟᱛᱟᱣᱟ᱾" ᱡᱮᱥᱮ ᱜᱮ ᱟᱞᱮ ᱞᱮ ᱩᱰᱩᱝᱚᱜ ᱠᱟᱱ ᱛᱟᱦᱮᱸ, ᱣᱮᱥᱮ ᱜᱮ ᱱᱩᱭ ᱜᱤᱫᱽᱨᱟᱹ ᱯᱤᱪᱠᱟᱨᱤ ᱥᱟᱵ ᱠᱟᱛᱮ ᱤᱧ ᱞᱮ ᱞᱟᱜᱟ ᱠᱮᱫ ᱞᱤᱧᱟ, ᱤᱧ ᱫᱚ ᱵᱷᱟᱭ ᱵᱟᱝ ᱪᱮᱫ ᱞᱤᱧ ᱢᱮᱱᱟ, ᱫᱟᱹᱲ ᱫᱟᱹᱲ ᱛᱮᱞᱤᱧ ᱞᱟᱸᱜᱟ ᱪᱟᱵᱟᱭᱮᱱᱟ᱾ ᱩᱱᱤᱭᱟᱜ ᱯᱤᱪᱠᱟᱨᱤ ᱛᱮᱜᱮ ᱩᱱᱤ ᱞᱤᱧ ᱥᱟᱵ ᱠᱮᱫᱮᱭᱟ ᱡᱟᱦᱟᱸ ᱞᱮᱠᱟ ᱛᱮᱜᱮ, ᱟᱨ ᱩᱱᱤ ᱞᱤᱧ ᱞᱚᱦᱚᱫ ᱜᱚᱫ ᱠᱟᱫᱮᱭᱟ, ᱯᱩᱨᱟᱹ ᱢᱩᱰ ᱵᱟᱹᱲᱤᱡ ᱩᱛᱟᱹᱨᱮᱱ ᱛᱟᱭᱟ᱾ ᱟᱞᱮ ᱣᱟᱯᱟᱥ 100 ᱠᱤᱞᱳᱢᱤᱴᱟᱨ ᱞᱮ ᱪᱟᱞᱟᱜ ᱞᱟᱹᱜᱤᱫ ᱟᱨ ᱟᱯᱮ ᱟᱞᱮᱭᱟᱜ ᱦᱟᱞᱚᱛ ᱯᱮ ᱧᱮᱞ ᱫᱟᱲᱮᱭᱟᱜᱼᱟ ᱠᱤ ᱪᱮᱫ ᱞᱮᱠᱟ ᱞᱮ ᱧᱮᱞᱚᱜ ᱠᱟᱱᱟ, ᱪᱮᱫ ᱞᱮᱠᱟ ᱞᱮ ᱩᱰᱩᱝ ᱞᱮᱱᱟ, ᱱᱤᱛᱚᱜ ᱪᱮᱫ ᱞᱮᱠᱟ ᱞᱮ ᱧᱮᱞᱚᱜ ᱠᱟᱱᱟ, ᱯᱩᱨᱟᱹ ᱛᱟᱞᱟ ᱛᱮᱞᱮ ᱞᱚᱦᱚᱫ ᱪᱟᱵᱟᱣ ᱟᱠᱟᱱ ᱛᱟᱦᱮᱱᱟ᱾ ᱛᱟᱦᱚᱞᱮ ᱜᱟᱭᱤᱥ, ᱱᱚᱰᱮ ᱱᱩᱭ ᱟᱝᱠᱮᱞ ᱦᱚᱸ ᱵᱟᱭ ᱟᱲᱟᱜ ᱞᱮᱫ ᱞᱮᱭᱟ᱾ ᱩᱱᱤ ᱟᱝᱠᱮᱞ ᱦᱚᱸ ᱯᱤᱪᱠᱟᱨᱤ ᱟᱹᱜᱩ ᱠᱮᱫᱟ ᱟᱨ ᱡᱚᱛᱚ ᱦᱚᱲ ᱚᱠᱚᱭ ᱠᱚ ᱱᱟᱥᱮ ᱱᱟᱥᱮ ᱠᱚ ᱨᱚᱝ ᱠᱟᱱ ᱛᱟᱦᱮᱸ, ᱡᱚᱛᱚ ᱦᱚᱲᱮ ᱨᱚᱝ ᱵᱟᱲᱟ ᱠᱮᱫ ᱠᱚᱣᱟ᱾ ᱯᱷᱤᱨ ᱟᱞᱮ ᱟᱹᱰᱤ ᱡᱟᱹᱥᱛᱤ ᱜᱮ ᱨᱮᱸᱜᱮᱡ ᱞᱮ ᱛᱟᱦᱮᱱᱟ, ᱫᱟᱠᱟ ᱡᱚᱢ ᱞᱟᱹᱜᱤᱫ᱾ ᱛᱚ ᱤᱧ ᱫᱚ ᱱᱩᱭ ᱡᱟᱦᱟᱸᱭ ᱯᱩᱡᱟ ᱥᱚᱨᱮᱱ, ᱡᱟᱦᱟᱸᱭ ᱟᱵᱚᱨᱮᱱ ᱦᱤᱨᱳᱭᱤᱱ ᱢᱮᱢ ᱛᱟᱵᱚᱱ, ᱩᱱᱤ ᱦᱚᱸ ᱧᱮᱞᱚᱜᱚᱜ ᱠᱟᱱᱟ ᱡᱮ ᱦᱳᱞᱤ ᱠᱷᱮᱞᱳᱜ ᱠᱟᱱᱟᱭ᱾ ᱛᱟᱦᱚᱞᱮ ᱤᱧ ᱫᱚ ᱱᱤᱭᱟᱹᱜᱤᱧ ᱢᱮᱱᱟ ᱡᱮ ᱡᱟᱦᱟᱸᱭ ᱢᱟᱨᱟᱝ ᱢᱟᱨᱟᱝ ᱮᱠᱴᱨᱮᱥ ᱠᱚ, ᱡᱟᱦᱟᱸᱭ ᱦᱤᱨᱳ ᱦᱤᱨᱳᱭᱤᱱ ᱠᱚ, ᱡᱟᱦᱟᱸᱭ ᱢᱟᱨᱟᱝ ᱢᱟᱨᱟᱝ ᱚᱱᱠᱟ ᱯᱚᱫᱽ ᱨᱮ ᱢᱮᱱᱟᱜ ᱠᱚᱣᱟ, ᱡᱟᱦᱟᱸᱭ ᱠᱚ ᱥᱚᱵ ᱥᱚᱢᱚᱭ ᱥᱟᱱᱟᱢ ᱦᱚᱲ ᱠᱚ ᱧᱮᱞᱮᱫ ᱠᱚᱣᱟ, ᱚᱱᱠᱟ ᱞᱮᱠᱟᱱ ᱦᱚᱲ ᱠᱚ ᱡᱩᱫᱤ ᱚᱱᱠᱟ ᱞᱮᱠᱟ ᱠᱚ ᱠᱟᱹᱢᱤ ᱛᱟᱵᱚᱱᱟ, ᱛᱟᱦᱚᱞᱮ ᱵᱟᱫ ᱵᱟᱹᱠᱤ ᱱᱮ ᱦᱚᱲ ᱞᱮᱠᱟᱱ ᱦᱚᱲ ᱫᱚ ᱪᱮᱫ ᱠᱚ ᱪᱤᱠᱟᱹᱭᱟ? ᱪᱮᱫ ᱥᱤᱠᱠᱷᱟ ᱠᱚ ᱧᱟᱢᱟ? ᱛᱚ ᱡᱟᱦᱟᱱᱟᱜ ᱜᱮᱯᱮ ᱠᱷᱮᱞ ᱠᱮᱫ, ᱡᱟᱦᱟᱸ ᱪᱤᱠᱟᱹ ᱜᱮ, ᱚᱱᱟ ᱫᱚ ᱯᱟᱨᱥᱚᱱᱟᱞ ᱵᱷᱟᱵᱽᱛᱮ ᱯᱮ ᱡᱩᱫᱤ ᱩᱠᱩ ᱫᱚᱦᱚ ᱠᱟᱜᱼᱟ, ᱥᱳᱥᱟᱞ ᱢᱤᱰᱤᱭᱟ ᱛᱟᱞᱟᱨᱮ ᱡᱩᱫᱤ ᱵᱟᱝ ᱯᱮ ᱟᱹᱜᱩᱭᱟ, ᱮᱸᱰᱮᱠᱷᱟᱱ ᱚᱱᱟ ᱫᱚ ᱵᱷᱟᱞᱮᱜᱼᱟ᱾ ᱪᱮᱫᱟᱜ ᱥᱮ ᱥᱳᱥᱟᱞ ᱢᱤᱰᱤᱭᱟ ᱨᱮ ᱟᱹᱜᱩ ᱞᱮᱠᱷᱟᱱ ᱜᱮ ᱥᱟᱱᱟᱢ ᱦᱚᱲ ᱠᱚ ᱧᱮᱞ ᱧᱟᱢᱟᱠᱚ᱾ ᱧᱮᱞ ᱧᱟᱢ ᱞᱮᱠᱷᱟᱱ ᱜᱮᱛᱚ ᱟᱫᱚ ᱥᱟᱱᱟᱢ ᱦᱚᱲᱟᱜ ᱜᱮ ᱟᱫᱚ ᱩᱱᱠᱩ ᱦᱚᱸ ᱮᱴᱨᱟᱠᱥᱮᱱ ᱥᱮ ᱩᱱᱠᱩᱣᱟᱜ ᱦᱚᱸ ᱚᱱᱠᱟ ᱞᱮᱠᱟ ᱢᱚᱱᱳᱵᱷᱟᱵ ᱦᱤᱡᱩᱜ ᱛᱟᱠᱚᱣᱟ᱾ ᱛᱚ ᱚᱱᱟᱜᱤᱧ ᱢᱮᱱᱟ, ᱥᱳᱥᱟᱞ ᱢᱤᱰᱤᱭᱟ ᱛᱟᱞᱟ ᱨᱮᱫᱚ ᱱᱚᱝᱠᱟᱱᱟᱜ ᱡᱤᱱᱤᱥ ᱠᱚᱫᱚ ᱟᱞᱚ ᱵᱚ ᱟᱹᱜᱩᱭ ᱛᱟᱵᱚᱱᱟ, ᱡᱟᱛᱮ ᱟᱵᱚᱣᱟᱜ ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱠᱚ ᱟᱫᱚᱜ ᱛᱟᱵᱚᱱ᱾ ᱛᱟᱨᱯᱚᱨᱮ ᱥᱟᱱᱟᱢ ᱫᱤᱥᱚᱢ ᱦᱚᱲ ᱠᱚ ᱞᱟᱹᱭ ᱛᱟᱵᱚᱱ ᱯᱮ ᱪᱮᱫ ᱪᱤᱠᱟᱹ ᱞᱟᱹᱠᱛᱤ ᱠᱟᱱᱟ ᱵᱟᱝ ᱠᱟᱱᱟ᱾ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱛᱮᱜᱮ ᱜᱚᱰ ᱡᱚᱦᱟᱨ᱾ ᱪᱚᱞᱚ᱾